ᱥᱟᱱᱟᱢ ᱠᱚ ᱡᱚᱦᱟᱨ᱾ ᱢᱟᱲᱟᱝ ᱨᱮ ᱟᱵᱚᱨᱮᱱ ᱡᱤᱣᱮᱫ ᱤᱥᱚᱨ ᱵᱟ ᱥᱟᱨᱦᱟᱣ ᱤᱧ ᱮᱢᱟᱭᱟ, ᱮᱱᱛᱮ ᱩᱱᱤᱭᱟᱜ ᱫᱟᱭᱟ ᱫᱩᱞᱟᱹᱲ ᱥᱮᱫ ᱛᱮ ᱟᱡᱨᱮᱱ ᱜᱤᱫᱽᱨᱟᱹ ᱠᱚ ᱟᱵᱚ ᱛᱮᱦᱮᱧ ᱫᱷᱟᱹᱵᱤᱡ ᱵᱟᱧᱪᱟᱣ ᱢᱮᱱᱟᱜ ᱵᱚᱱᱟ᱾ ᱟᱫᱚ ᱫᱮᱞᱟ ᱵᱚᱱ ᱛᱮᱦᱮᱧ ᱚᱠᱟᱴᱟᱜ ᱢᱮᱥᱮᱡᱽ ᱤᱧ ᱞᱟᱹᱭ ᱛᱟᱵᱚᱱ, ᱚᱱᱟ ᱨᱮᱭᱟᱜ ᱴᱟᱭᱴᱮᱞ ᱫᱚ ᱠᱟᱱᱟ ᱥᱟᱭᱛᱟᱱᱟᱜ ᱵᱟᱨᱭᱟ ᱡᱷᱟᱹᱞᱤ᱾ ᱟᱨ ᱫᱮᱞᱟ ᱵᱚᱱ ᱤᱥᱚᱨᱟᱜ ᱠᱟᱛᱷᱟ ᱟᱸᱡᱚᱢ ᱞᱟᱦᱟ ᱨᱮ ᱤᱥᱚᱨ ᱴᱷᱮᱱ ᱠᱷᱚᱱ ᱫᱟᱲᱮ ᱵᱚᱱ ᱦᱟᱛᱟᱣᱟ ᱟᱨ ᱤᱧ ᱠᱚᱭ ᱡᱚᱝ ᱨᱮᱧ ᱟᱹᱭᱩᱨ ᱵᱚᱱᱟ᱾ ᱫᱮᱞᱟ ᱵᱚᱱ ᱠᱚᱭ ᱡᱚᱝᱟ᱾ ᱥᱟᱱᱟᱢ ᱫᱟᱲᱮ ᱤᱥᱚᱨ, ᱪᱚᱴ ᱥᱮᱨᱢᱟ ᱨᱮᱱ ᱵᱟᱵᱟ, ᱥᱮᱨᱢᱟ ᱨᱮ ᱢᱮᱱᱟᱢ, ᱫᱷᱟᱹᱨᱛᱤ ᱨᱮᱱ ᱥᱤᱨᱡᱟᱹᱣ ᱢᱟᱹᱞᱤᱠ ᱟᱨ ᱥᱮᱨᱢᱟ ᱥᱤᱨᱡᱟᱹᱣ ᱢᱟᱹᱞᱤᱠ ᱵᱟᱵᱟ, ᱱᱤᱛᱚᱜ ᱱᱚᱣᱟ ᱚᱠᱛᱚ ᱨᱮ ᱟᱢᱟᱜ ᱡᱟᱸᱜᱟ ᱯᱷᱩᱴᱟᱹ ᱴᱷᱮᱱ ᱞᱮ ᱥᱮᱴᱮᱨ ᱠᱟᱱᱟ᱾ ᱵᱟᱵᱟ, ᱱᱤᱛᱚᱜ ᱟᱢᱟᱜ ᱠᱟᱛᱷᱟ ᱞᱮ ᱪᱮᱫᱟ ᱥᱚᱥᱛᱚᱨ ᱯᱩᱛᱷᱤ ᱠᱷᱚᱱ᱾ ᱪᱚᱴ ᱥᱮᱨᱢᱟ ᱠᱷᱚᱱ ᱟᱢᱜᱮ ᱵᱩᱫᱽᱫᱷᱤ ᱜᱮᱭᱟᱱ ᱟᱹᱠᱤᱞ ᱠᱚᱢ ᱯᱮᱨᱮᱡ ᱞᱮᱭᱟ ᱵᱟ, ᱟᱞᱮ ᱥᱚᱱᱚᱛ ᱡᱤᱣᱤ ᱛᱮᱢ ᱯᱮᱨᱮᱡ ᱧᱚᱜ ᱵᱟ, ᱤᱧ ᱟᱢᱟᱜ ᱠᱟᱛᱷᱟᱧ ᱞᱟᱹᱭᱟ᱾ ᱛᱤᱱᱟᱹᱜ ᱠᱚ ᱟᱸᱡᱚᱢᱮᱫ ᱩᱱᱠᱩ ᱦᱚᱸ ᱟᱢ ᱵᱩᱫᱽᱫᱷᱤ ᱜᱮᱭᱟᱱ ᱟᱹᱠᱤᱞ ᱛᱮ ᱟᱨ ᱫᱤᱥᱟᱹ ᱫᱚᱢ ᱮᱢᱟ ᱠᱚᱣᱟ, ᱡᱮᱢᱚᱱ ᱟᱢᱟᱜ ᱠᱟᱛᱷᱟ ᱠᱚ ᱵᱩᱡᱷᱟᱹᱣ ᱥᱮᱫ ᱛᱮ ᱩᱱᱠᱩ ᱟᱢᱟᱜ ᱰᱟᱦᱟᱨ ᱨᱮ ᱡᱮᱢᱚᱱ ᱵᱟᱧᱪᱟᱣ ᱠᱚ ᱧᱟᱢ᱾ ᱵᱟᱵᱟ, ᱠᱚᱭ ᱟᱨ ᱠᱷᱚᱡᱽ ᱢᱮᱞᱟ ᱨᱮ ᱟᱢ ᱫᱚ ᱥᱟᱱᱟᱢ ᱵᱟᱰᱟᱭᱟ᱾ ᱮᱦᱚᱵ ᱠᱷᱚᱱ ᱢᱩᱪᱟᱹᱫ ᱫᱷᱟᱹᱵᱤᱡ ᱱᱚᱣᱟ ᱚᱠᱟᱴᱟᱜ ᱵᱟᱭᱵᱮᱞ ᱯᱨᱚᱪᱟᱨ ᱯᱨᱳᱜᱨᱟᱢ ᱟᱢᱟᱜ ᱛᱤᱨᱮᱧ ᱡᱤᱢᱟᱹ ᱠᱮᱫᱟ, ᱠᱚᱭ ᱠᱚᱧ ᱫᱩᱞᱟᱹᱲ ᱡᱤᱥᱩ ᱧᱩᱛᱩᱢ ᱛᱮ, ᱟᱢᱮᱱ᱾ ᱛᱚᱵᱮ ᱛᱮᱦᱮᱧ ᱵᱚᱱ ᱪᱮᱫᱟ ᱡᱮ ᱥᱟᱭᱛᱟᱱᱟᱜ ᱵᱟᱨᱭᱟ ᱡᱷᱟᱹᱞᱤ, ᱥᱟᱭᱛᱟᱱᱟᱜ ᱵᱟᱨᱭᱟ ᱡᱷᱟᱹᱞᱤ᱾ ᱫᱩᱞᱟᱹᱲᱤᱭᱟᱹ ᱟᱸᱡᱚᱢ ᱠᱚ, ᱱᱚᱣᱟ ᱫᱷᱟᱹᱨᱛᱤ ᱨᱮᱵᱚᱱ ᱴᱩᱰᱟᱹᱝ ᱠᱟᱱ, ᱟᱵᱚ ᱵᱩᱡᱷᱟᱹᱣ ᱦᱩᱭᱩᱜ ᱛᱟᱵᱚᱱᱟ ᱚᱱᱟ ᱥᱟᱭᱛᱟᱱᱟᱜ ᱵᱟᱨᱭᱟ ᱡᱷᱟᱹᱞᱤ ᱫᱚ ᱪᱮᱫ ᱠᱟᱱᱟ, ᱟᱨ ᱚᱱᱟ ᱡᱷᱟᱹᱞᱤ ᱫᱚ ᱪᱮᱫ ᱞᱮᱠᱟᱱᱟᱜ ᱡᱷᱟᱹᱞᱤ ᱠᱟᱱᱟ, ᱟᱨ ᱚᱠᱟ ᱞᱮᱠᱟ ᱛᱮᱵᱚᱱ ᱮᱲᱟᱝ ᱫᱟᱲᱮ ᱠᱮᱭᱟ᱾ ᱪᱮᱫᱟᱜ ᱮᱱᱛᱮ ᱱᱚᱣᱟ ᱫᱷᱟᱹᱨᱛᱤ ᱨᱮᱵᱚᱱ ᱴᱩᱰᱟᱹᱝ ᱠᱟᱱᱟ, ᱟᱨ ᱚᱱᱟ ᱫᱷᱟᱹᱨᱛᱤ ᱨᱮᱫᱚ ᱡᱷᱟᱹᱞᱤ ᱢᱮᱱᱟᱜᱼᱟ, ᱟᱨ ᱚᱱᱟ ᱫᱚ ᱟᱹᱰᱤ ᱥᱟᱵᱫᱷᱟᱱ ᱛᱟᱦᱮᱱ ᱦᱩᱭᱩᱜ ᱛᱟᱵᱚᱱᱟ, ᱟᱹᱰᱤ ᱦᱩᱸᱥᱤᱭᱟᱹᱨ ᱛᱟᱦᱮᱱ ᱦᱩᱭᱩᱜ ᱛᱟᱵᱚᱱᱟ, ᱡᱮ ᱟᱵᱚ ᱛᱮᱦᱮᱧ ᱟᱵᱚ ᱤᱥᱚᱨ ᱨᱮᱱ ᱜᱤᱫᱽᱨᱟᱹ ᱠᱚ ᱚᱱᱟ ᱥᱟᱭᱛᱟᱱᱟᱜ ᱡᱷᱟᱹᱞᱤ ᱠᱷᱚᱱ ᱪᱮᱫ ᱞᱮᱠᱟ ᱛᱮᱵᱚᱱ ᱮᱲᱟᱝ ᱫᱟᱲᱮ ᱠᱮᱭᱟ, ᱥᱮ ᱚᱱᱟ ᱥᱟᱭᱛᱟᱱᱟᱜ ᱡᱷᱟᱹᱞᱤ ᱠᱷᱚᱱ ᱪᱮᱫ ᱞᱮᱠᱟ ᱛᱮ ᱮᱴᱟᱜ ᱥᱮᱫ ᱵᱚᱱ ᱪᱟᱞᱟᱣ ᱫᱟᱲᱮ ᱠᱮᱭᱟ, ᱥᱮ ᱪᱮᱫ ᱞᱮᱠᱟᱛᱮ ᱟᱵᱚ ᱵᱚᱱ ᱵᱟᱧᱪᱟᱣ ᱫᱟᱲᱮ ᱠᱚᱣᱟ ᱚᱱᱟ ᱥᱟᱭᱛᱟᱱᱟᱜ ᱡᱷᱟᱹᱞᱤ ᱠᱷᱚᱱ᱾ ᱵᱟᱲᱟᱭ ᱜᱮᱭᱟᱵᱚᱱ ᱟᱵᱚ ᱦᱚᱲ ᱠᱚ ᱟᱫᱚᱢ ᱠᱚ ᱛᱤᱨᱮ ᱪᱤᱞᱤ ᱠᱚ ᱡᱷᱟᱹᱞᱤ ᱠᱚ ᱥᱮ ᱦᱟᱹᱠᱩ ᱠᱚ ᱡᱷᱟᱹᱞᱤ ᱠᱚ, ᱵᱟᱲᱟᱭ ᱜᱮᱭᱟᱵᱚᱱ ᱡᱮ ᱦᱟᱹᱠᱩ ᱫᱚ ᱛᱤᱨᱮ ᱮᱴᱟᱜ ᱰᱟᱦᱟᱨ ᱵᱟᱠᱚ ᱧᱟᱢ ᱞᱮᱠᱷᱟᱡ ᱩᱱᱠᱩ ᱫᱚ ᱚᱱᱟ ᱡᱷᱟᱹᱞᱤ ᱰᱟᱦᱟᱨ ᱛᱮ ᱩᱱᱠᱩ ᱡᱷᱟᱹᱞᱤᱜ ᱠᱟᱱᱟ᱾ ᱟᱨ ᱢᱩᱪᱟᱹᱫ ᱨᱮ ᱦᱟᱹᱠᱩ ᱥᱟᱥᱟᱵ ᱦᱚᱲ ᱛᱮᱫᱚ ᱩᱱᱠᱩ ᱦᱟᱹᱠᱩ ᱠᱚ ᱥᱟᱵᱮᱫ ᱠᱚᱣᱟ ᱟᱨ ᱠᱚ ᱟᱹᱜᱩᱭᱮᱫ ᱠᱚᱣᱟ ᱟᱯᱟᱱ ᱟᱹᱯᱤᱱ ᱚᱲᱟᱜ ᱟᱨ ᱠᱚ ᱵᱮᱣᱦᱟᱨᱮᱫ ᱠᱚᱣᱟ, ᱟᱫᱚᱢ ᱠᱚ ᱡᱚᱢᱮᱫ ᱠᱚᱣᱟ, ᱟᱫᱚᱢ ᱠᱚ ᱨᱚᱦᱚᱲᱮᱫ ᱠᱚᱣᱟ ᱟᱨ ᱠᱚ ᱟᱹᱠᱷᱨᱤᱧᱮᱫ ᱠᱚᱣᱟ᱾ ᱛᱚ ᱛᱮᱦᱮᱧ ᱟᱵᱚ ᱚᱱᱠᱟ ᱜᱮ ᱥᱟᱭᱛᱟᱱ ᱫᱷᱟᱹᱨᱛᱤ ᱨᱮ ᱡᱷᱟᱹᱞᱤ ᱚᱰᱟᱣ ᱠᱟᱜᱼᱟ᱾ ᱟᱨ ᱫᱮᱞᱟ ᱵᱚᱱ ᱧᱮᱞᱟ ᱚᱱᱟ ᱵᱟᱨᱭᱟ ᱡᱷᱟᱹᱞᱤ ᱫᱚ ᱪᱮᱫ ᱠᱟᱱᱟ᱾ ᱫᱩᱞᱟᱹᱲ ᱟᱸᱡᱚᱢ ᱠᱚ, ᱱᱚᱣᱟ ᱥᱟᱭᱛᱟᱱᱟᱜ ᱵᱟᱨᱭᱟ ᱡᱷᱟᱹᱞᱤ ᱫᱚ ᱠᱟᱱᱟ, ᱢᱤᱫᱴᱮᱡ ᱫᱚ ᱦᱩᱭᱱᱟ ᱦᱮᱥᱮᱡ ᱥᱮᱠᱨᱮᱡ ᱟᱨ ᱢᱤᱫᱴᱮᱡ ᱦᱩᱭᱱᱟ ᱡᱚᱵᱚᱨᱡᱚᱥᱛᱤ᱾ ᱤᱝᱞᱤᱥ ᱛᱮᱫᱚ ᱠᱚ ᱢᱮᱱᱫᱟ ᱯᱞᱮᱡᱟᱨ, ᱟᱨ ᱢᱤᱫᱴᱮᱡ ᱫᱚ ᱦᱩᱭᱱᱟ ᱯᱷᱳᱨᱥ, ᱵᱟᱭ ᱯᱷᱳᱨᱥ ᱢᱮᱱ, ᱢᱤᱫᱴᱮᱡ ᱫᱚ ᱦᱩᱭᱱᱟ ᱚᱠᱟᱴᱟᱜ ᱡᱚᱵᱚᱨᱡᱚᱥᱛᱤ, ᱟᱨ ᱢᱤᱫᱴᱮᱡ ᱫᱚ ᱦᱩᱭᱱᱟ ᱦᱮᱸᱥᱮᱡ ᱥᱮᱠᱨᱮᱡ᱾ ᱫᱮᱞᱟ ᱥᱩᱥᱛᱚ ᱨᱮᱵᱚᱱ ᱧᱮᱞᱟ ᱡᱮ ᱥᱟᱭᱛᱟᱱ ᱫᱚ ᱤᱥᱚᱨ ᱨᱮᱱ ᱦᱚᱲ ᱠᱚ ᱪᱮᱛᱟᱱ ᱨᱮ ᱪᱮᱫ ᱞᱮᱠᱟ ᱡᱷᱟᱹᱞᱤ ᱚᱰᱟᱣ ᱞᱮᱫᱟ᱾ ᱱᱚᱰᱮ ᱵᱚᱱ ᱧᱮᱞ ᱞᱮᱠᱷᱟᱱ, ᱯᱟᱹᱦᱤᱞ ᱫᱟᱱᱤᱭᱮᱞ ᱯᱩᱛᱷᱤ ᱵᱚᱱ ᱧᱮᱞ ᱞᱮᱠᱷᱟᱱ, 1 ᱦᱟᱹᱴᱤᱧ ᱨᱮ 8 ᱨᱮ ᱱᱚᱰᱮ ᱵᱚᱱ ᱧᱮᱞᱟ, ᱥᱟᱭᱛᱟᱱ ᱫᱚ ᱨᱟᱡᱟ ᱦᱚᱛᱮᱛᱮ, ᱱᱮᱵᱩᱠᱟᱫᱱᱮᱡᱟᱨ ᱨᱟᱡᱟ ᱦᱚᱛᱮᱛᱮ ᱥᱟᱭᱛᱟᱱ ᱫᱚ ᱡᱷᱟᱹᱞᱤ ᱚᱰᱟᱣ ᱠᱮᱫᱟ ᱟᱡ ᱨᱮᱱ ᱦᱚᱲ ᱠᱚ ᱪᱮᱛᱟᱱ ᱨᱮ᱾ ᱪᱮᱫ ᱞᱮᱠᱟᱛᱮ ᱱᱚᱰᱮ ᱵᱚᱱ ᱡᱮ ᱦᱮᱸᱥᱮᱡ ᱥᱮᱠᱨᱮᱡ ᱨᱮᱭᱟᱜ ᱡᱷᱟᱹᱞᱤ ᱠᱟᱱᱟ? ᱮᱱᱛᱮ ᱛᱤᱨᱮ ᱫᱟᱱᱤᱭᱮᱞ, ᱥᱟᱫᱨᱟᱠ, ᱢᱮᱥᱟᱠ, ᱟᱵᱮᱫᱱᱮᱜᱳ ᱠᱚ ᱛᱤᱨᱮ ᱩᱱᱠᱩ ᱡᱮᱨᱩᱥᱟᱞᱮᱢ ᱠᱷᱚᱱ ᱵᱮᱵᱤᱞᱳᱱ ᱨᱮᱠᱚ ᱦᱮᱡ ᱮᱱ, ᱟᱨ ᱚᱱᱟ ᱵᱮᱵᱤᱞᱳᱱ ᱨᱮ ᱛᱤᱨᱮ ᱥᱟᱭᱛᱟᱱ ᱚᱱᱟ ᱡᱷᱟᱹᱞᱤ ᱚᱰᱟᱣ ᱠᱮᱫ ᱦᱮᱸᱥᱮᱡ ᱥᱮᱠᱨᱮᱡ ᱞᱟᱹᱜᱤᱫ, ᱚᱱᱟ ᱨᱟᱡᱟᱣᱟᱜ ᱥᱚᱨᱚᱥ ᱡᱚᱢ ᱧᱩ ᱛᱮ, ᱚᱠᱟᱴᱟᱜ ᱡᱚᱢ ᱧᱩ ᱨᱟᱡᱟᱭ ᱡᱚᱢᱮᱫ ᱠᱟᱱ ᱛᱟᱦᱮᱸᱱ, ᱟᱹᱰᱤ ᱥᱚᱨᱚᱥᱟᱜ ᱡᱚᱢ ᱧᱩ ᱛᱟᱦᱮᱸ ᱞᱮᱱᱟ᱾ ᱢᱮᱱᱠᱷᱟᱱ ᱚᱱᱟ ᱫᱚ ᱥᱟᱭᱛᱟᱱ ᱢᱤᱫᱴᱮᱱ ᱦᱮᱸᱥᱮᱡ ᱥᱮᱠᱨᱮᱡ ᱡᱷᱟᱹᱞᱤ ᱠᱟᱱᱟ᱾ ᱪᱮᱫ ᱞᱮᱠᱟᱛᱮ ᱢᱮᱱ ᱠᱮᱭᱟ ᱡᱮ ᱱᱚᱣᱟ ᱥᱟᱭᱛᱟᱱ ᱦᱮᱸᱥᱮᱡ ᱥᱮᱠᱨᱮᱡ ᱡᱷᱟᱹᱞᱤ ᱠᱟᱱᱟ? ᱮᱱᱛᱮ ᱫᱟᱱᱤᱭᱮᱞ, ᱥᱟᱫᱨᱟᱠ, ᱢᱮᱥᱟᱠ, ᱟᱵᱮᱫᱱᱮᱜᱳ ᱫᱚ ᱩᱱᱠᱩ ᱫᱚ ᱤᱥᱚᱨ ᱠᱚ ᱥᱮᱵᱟᱣᱟᱭ ᱠᱟᱱᱟ, ᱤᱥᱚᱨᱟᱜ ᱠᱟᱛᱷᱟ ᱠᱚ ᱟᱸᱡᱚᱢᱮᱫ ᱠᱟᱱ ᱛᱟᱦᱮᱱᱟ, ᱟᱨ ᱤᱥᱚᱨᱟᱜ ᱦᱩᱠᱩᱢ ᱨᱮᱠᱚ ᱪᱟᱞᱟᱜ ᱠᱟᱱᱟ᱾ ᱢᱮᱱᱠᱷᱟᱱ ᱚᱠᱟᱴᱟᱜ ᱨᱟᱡᱟᱭ ᱵᱮᱣᱦᱟᱨ ᱠᱟᱫᱟ ᱥᱚᱨᱚᱥ ᱡᱚᱢ ᱧᱩ, ᱚᱱᱟ ᱫᱚ ᱤᱥᱚᱨ ᱵᱤᱨᱳᱫᱷ ᱠᱟᱱᱟ, ᱚᱱᱟ ᱫᱚ ᱵᱟᱹᱲᱤᱡ ᱡᱚᱢ ᱧᱩ ᱠᱟᱱ ᱛᱟᱦᱮᱸ ᱞᱮᱱᱟ᱾ ᱟᱨ ᱚᱱᱟ ᱡᱚᱢ ᱧᱩ ᱫᱚ ᱤᱥᱚᱨ ᱵᱟᱭ ᱠᱩᱥᱤᱭᱟᱜ ᱠᱟᱱ ᱛᱟᱦᱮᱱᱟ, ᱚᱱᱟ ᱡᱚᱢ ᱧᱩ ᱛᱮᱫᱚ ᱤᱥᱚᱨᱮ ᱵᱷᱚᱸᱰᱚᱜ ᱠᱟᱱ ᱛᱟᱦᱮᱱᱟ, ᱚᱱᱟ ᱡᱚᱢ ᱧᱩ ᱛᱮᱫᱚ ᱤᱥᱚᱨᱮ ᱵᱮᱥᱩᱱᱩᱢ ᱦᱤᱡᱩᱜ ᱠᱟᱱ ᱛᱟᱦᱮᱱᱟ᱾ ᱟᱨ ᱚᱱᱟ ᱤᱭᱟᱹ ᱛᱮᱜᱮ ᱫᱟᱱᱤᱭᱮᱞ, ᱥᱟᱫᱨᱟᱠ, ᱢᱮᱥᱟᱠ, ᱟᱵᱮᱫᱱᱮᱜᱳ ᱫᱚ ᱚᱱᱟ ᱡᱚᱢ ᱧᱩ ᱵᱟᱠᱚ ᱟᱛᱟᱝ ᱞᱮᱫᱟ᱾ ᱱᱚᱰᱮ ᱵᱚᱱ ᱧᱮᱞᱟ ᱥᱟᱥᱛᱚᱨ ᱯᱩᱛᱷᱤ ᱨᱮ ᱪᱮᱫ ᱢᱮᱱᱫᱟ᱾ ᱱᱚᱰᱮ ᱢᱮᱱᱫᱟ, ᱢᱮᱱᱠᱷᱟᱱ ᱫᱟᱱᱤᱭᱮᱞ ᱫᱚ ᱢᱚᱱ ᱨᱮ ᱱᱤᱛ ᱮᱱᱟ ᱡᱮᱢᱚᱱ ᱩᱱᱤ ᱫᱚ ᱨᱟᱡᱟᱣᱟᱜ ᱡᱚᱢ ᱥᱚᱨᱚᱥ ᱡᱚᱢ ᱛᱮ ᱟᱨ ᱩᱱᱤᱭᱟᱜ ᱧᱩ ᱫᱟᱨᱠᱷᱟ ᱨᱟᱥᱟ ᱛᱮᱫᱚ ᱟᱞᱚᱭ ᱵᱷᱚᱸᱰ ᱚᱪᱚᱜ᱾ ᱚᱱᱟ ᱤᱭᱟᱹᱛᱮ ᱩᱱᱤ ᱫᱚ ᱪᱟᱹᱠᱨᱤ ᱠᱚᱨᱮᱱ ᱥᱚᱨᱫᱟᱨ ᱴᱷᱮᱱ ᱟᱨ ᱦᱮᱡ ᱮᱱᱟ ᱡᱮᱢᱚᱱ ᱟᱞᱚᱭ ᱵᱷᱚᱸᱰ ᱚᱪᱚᱜ᱾ ᱛᱚ ᱱᱚᱰᱮ ᱵᱚᱱ ᱧᱮᱞ ᱮᱫᱟ ᱫᱟᱱᱤᱭᱮᱞ, ᱥᱟᱫᱨᱟᱠ, ᱢᱮᱥᱟᱠ, ᱟᱵᱮᱫᱱᱮᱜᱳ ᱠᱚ, ᱩᱱᱠᱩ ᱫᱚ ᱚᱱᱟ ᱨᱟᱡᱟ ᱥᱚᱨᱚᱥ ᱡᱚᱢ ᱧᱩ ᱛᱮ ᱵᱟᱠᱚ ᱵᱷᱚᱸᱰ ᱚᱪᱚ ᱞᱮᱱᱟ᱾ ᱮᱱᱛᱮ ᱠᱚ ᱵᱟᱰᱟᱭᱟ ᱟᱠᱚᱨᱮᱱ ᱤᱥᱚᱨ ᱫᱚ ᱚᱱᱟ ᱡᱚᱢ ᱛᱮ ᱚᱱᱟ ᱠᱚ ᱡᱚᱢ ᱞᱮᱠᱷᱟᱱ ᱵᱷᱚᱸᱰᱚᱜᱼᱟ᱾ ᱮᱱᱛᱮ ᱟᱠᱚᱨᱮᱱ ᱜᱚ ᱵᱟᱵᱟ ᱠᱚ ᱪᱮᱫ ᱠᱟᱜ ᱠᱚᱣᱟ ᱚᱲᱟᱜ ᱨᱮ ᱡᱮ ᱟᱯᱮ ᱫᱚ ᱚᱠᱟᱴᱟᱜ ᱡᱤᱱᱤᱥ ᱤᱥᱚᱨ ᱵᱟᱭ ᱠᱩᱥᱤ ᱠᱷᱟᱱ ᱚᱱᱟ ᱫᱚ ᱟᱞᱚ ᱯᱮ ᱪᱤᱠᱟᱹᱭᱟ, ᱵᱤᱪᱠᱚᱢ ᱤᱥᱚᱨ ᱵᱚᱛᱚᱨᱟᱭ ᱯᱮ, ᱟᱯᱮ ᱛᱟᱯᱮ ᱛᱟᱦᱮᱱ ᱨᱮᱦᱚᱸ ᱵᱤᱪᱠᱚᱢ ᱤᱥᱚᱨ ᱵᱚᱛᱚᱨᱟᱭ ᱯᱮ᱾ ᱱᱚᱰᱮ ᱵᱚᱱ ᱧᱮᱞ ᱮᱫᱟ ᱢᱤᱫᱴᱮᱱ ᱡᱷᱟᱹᱞᱤ, ᱦᱮᱸᱥᱮᱡ ᱥᱮᱠᱨᱮᱡ ᱨᱮᱭᱟᱜ ᱡᱷᱟᱹᱞᱤ ᱥᱟᱭᱛᱟᱱᱮ ᱚᱰᱟᱣ ᱠᱮᱫᱟ ᱫᱟᱱᱤᱭᱮᱞ, ᱥᱟᱫᱨᱟᱠ, ᱢᱮᱥᱟᱠ, ᱟᱵᱮᱫᱱᱮᱜᱳ ᱩᱱᱠᱩᱣᱟᱜ ᱡᱤᱭᱚᱱ ᱨᱮ᱾ ᱢᱮᱱᱠᱷᱟᱱ ᱩᱱᱠᱩ ᱚᱱᱟ ᱡᱷᱟᱹᱞᱤ ᱠᱷᱚᱱ ᱠᱚ ᱥᱟᱦᱟ ᱮᱱᱟ, ᱢᱮᱱᱠᱷᱟᱱ ᱩᱱᱠᱩ ᱚᱱᱟ ᱡᱷᱟᱹᱞᱤ ᱠᱷᱚᱡ ᱠᱚ ᱥᱟᱭᱤᱰ ᱱᱟ, ᱩᱱᱠᱩ ᱫᱚ ᱚᱱᱟ ᱡᱷᱟᱹᱞᱤ ᱠᱷᱚᱡ ᱠᱚ ᱵᱷᱮᱜᱟᱨ ᱱᱟ ᱮᱴᱟᱜ ᱥᱮᱫ᱾ ᱪᱮᱫ ᱚᱱᱟ ᱥᱚᱨᱚᱜ ᱡᱟᱹᱢᱤᱱ ᱨᱮ ᱡᱷᱟᱹᱞᱤ ᱵᱟᱝ ᱠᱟᱱᱟ? ᱦᱮᱸ, ᱥᱟᱭᱛᱟᱱ ᱚᱱᱟ ᱡᱷᱟᱹᱞᱤ ᱚᱰᱟᱣ ᱠᱮᱫᱟ᱾ ᱡᱮ ᱩᱱᱠᱩ ᱪᱟᱹᱥᱤ ᱚᱱᱟ ᱚᱠᱟᱴᱟᱜ ᱥᱟᱭᱛᱟᱱ ᱮ ᱚᱰᱟᱨ ᱠᱟᱜ ᱱᱮᱵᱩᱠᱟᱫᱱᱮᱡᱟᱨ ᱦᱚᱛᱮᱛᱮ ᱩᱱᱠᱩ ᱪᱟᱹᱥᱤ, ᱢᱮᱱᱠᱷᱟᱱ ᱩᱱᱠᱩ ᱚᱱᱟ ᱡᱷᱟᱹᱞᱤ ᱠᱚ ᱰᱮᱜᱟᱣ ᱯᱟᱨᱚᱢ ᱠᱮᱫᱟ᱾ ᱛᱮᱦᱮᱧ ᱟᱵᱚ ᱠᱚ ᱢᱩᱫᱽ ᱨᱮ ᱟᱭᱢᱟ ᱦᱚᱲ, ᱥᱯᱮᱥᱟᱞᱤ ᱟᱵᱚ ᱡᱩᱣᱟᱹᱱ ᱠᱚ, ᱟᱵᱚ ᱭᱟᱝ ᱠᱚ, ᱟᱵᱚ ᱭᱩᱛ ᱠᱚ ᱥᱚᱢᱚᱭ ᱨᱮ ᱥᱟᱭᱛᱟᱱ ᱚᱱᱠᱟ ᱦᱮᱸᱥᱮ ᱥᱮᱠᱨᱮ ᱨᱮᱭᱟᱜ ᱡᱷᱟᱹᱞᱤ ᱟᱵᱚᱣᱟᱜ ᱡᱤᱭᱚᱱ ᱨᱮ ᱟᱹᱜᱩᱭᱮᱫᱟ᱾ ᱜᱟᱛᱮ ᱠᱚ ᱥᱮᱫ ᱛᱮ ᱦᱮᱸᱥᱮ ᱥᱮᱠᱨᱮ ᱨᱮᱭᱟᱜ ᱡᱷᱟᱹᱞᱤ ᱟᱹᱜᱩᱭᱮᱫᱟ᱾ ᱟᱨ ᱫᱷᱟᱹᱨᱛᱤ ᱨᱮᱭᱟᱜ ᱞᱳᱵᱷ ᱞᱟᱞᱚᱪ ᱠᱚ ᱥᱮᱫ ᱛᱮ, ᱫᱷᱟᱹᱨᱛᱤ ᱨᱮᱱ ᱠᱚ ᱜᱟᱛᱮ ᱥᱚᱸᱜᱮ ᱜᱟᱛᱮ ᱥᱮᱫ ᱛᱮ ᱥᱟᱭᱛᱟᱱ ᱡᱷᱟᱹᱞᱤ ᱟᱹᱜᱩᱭᱮᱫᱟ᱾ ᱟᱨ ᱡᱩᱫᱤ ᱟᱹᱜᱩᱭᱮᱫ ᱠᱟᱱ ᱠᱷᱟᱱ, ᱫᱩᱞᱟᱹᱲ ᱟᱸᱡᱚᱢ ᱠᱚ ᱱᱚᱣᱟ ᱜᱮ ᱢᱮᱱ ᱥᱟᱱᱟᱧᱟ, ᱫᱮᱞᱟ ᱵᱚᱱ ᱥᱟᱦᱟᱲᱚᱜ ᱢᱟ, ᱫᱮᱞᱟ ᱵᱚᱱ ᱥᱟᱭᱤᱰᱚᱜ ᱢᱟ ᱚᱱᱟ ᱡᱷᱟᱹᱞᱤ ᱠᱷᱚᱱ, ᱫᱮᱞᱟ ᱵᱚᱱ ᱰᱮᱜᱟᱣ ᱯᱟᱨᱚᱢ ᱢᱟ᱾ ᱫᱮᱞᱟ ᱵᱚᱱ ᱮᱱᱛᱮ ᱵᱚᱱ ᱵᱟᱰᱟᱭᱟ ᱚᱱᱟ ᱡᱷᱟᱹᱞᱤ ᱫᱚ ᱠᱟᱱᱟ ᱦᱮᱸᱥᱮ ᱥᱮᱠᱨᱮ᱾ ᱚᱠᱟ ᱡᱤᱱᱤᱥ ᱛᱮᱦᱮᱧ ᱟᱢᱮᱢ ᱪᱤᱠᱟᱹᱭᱮᱫ ᱠᱟᱱ, ᱚᱠᱟ ᱡᱤᱱᱤᱥ ᱟᱹᱰᱤ ᱢᱚᱡᱽ ᱧᱮᱞᱚᱜ ᱠᱟᱱ, ᱟᱨ ᱵᱟᱰᱟᱭᱟ ᱚᱱᱟ ᱡᱤᱱᱤᱥ ᱛᱮᱫᱚ ᱤᱥᱚᱨᱮ ᱵᱚᱱᱫᱚᱜᱼᱟ, ᱚᱱᱟ ᱡᱤᱱᱤᱥ ᱛᱮᱫᱚᱢ ᱵᱟᱰᱟᱭᱟ ᱤᱥᱚᱨᱮ ᱵᱮᱥ ᱵᱚᱱᱫᱚᱜᱼᱟ, ᱚᱱᱟ ᱡᱤᱱᱤᱥ ᱛᱮᱫᱚᱢ ᱵᱟᱰᱟᱭᱟ ᱤᱥᱚᱨ ᱵᱮᱠᱩᱥᱤᱜᱼᱟ᱾ ᱟᱨ ᱚᱱᱟ ᱤᱭᱟᱹᱛᱮ ᱫᱩᱞᱟᱹᱲ ᱟᱸᱡᱚᱢ ᱠᱚ, ᱫᱮᱞᱟ ᱵᱚᱱ ᱚᱱᱟ ᱡᱷᱟᱹᱞᱤ, ᱦᱮᱸᱥᱮ ᱥᱮᱠᱨᱮ ᱡᱷᱟᱹᱞᱤ ᱠᱷᱚᱱ ᱵᱚᱱ ᱰᱮᱜᱟᱣ ᱯᱟᱨᱚᱢ ᱢᱟ᱾ ᱟᱨ ᱢᱤᱫᱴᱮᱡ ᱡᱷᱟᱹᱞᱤ ᱵᱚᱱ ᱧᱮᱞᱟ, ᱚᱱᱟ ᱫᱚᱵᱚᱱ ᱧᱟᱢᱟ ᱫᱟᱱᱤᱭᱮᱞ ᱯᱩᱛᱷᱤ 3 ᱨᱮ, 3 ᱨᱮᱭᱟᱜ 13 ᱨᱮᱵᱚᱱ ᱧᱮᱞᱟ, ᱡᱮ ᱚᱸᱰᱮ ᱦᱚᱸ ᱢᱤᱫᱴᱮᱡ ᱡᱷᱟᱹᱞᱤ, ᱚᱱᱟ ᱫᱚ ᱡᱚᱵᱚᱨᱡᱚᱥᱛᱤ ᱡᱷᱟᱹᱞᱤ ᱠᱟᱱᱟ᱾ ᱛᱤᱨᱮ ᱱᱮᱵᱩᱠᱟᱫᱱᱮᱡᱟᱨ ᱢᱩᱨᱛᱤ ᱵᱮᱱᱟᱣ ᱠᱮᱫᱮᱭᱟ ᱟᱨ ᱮ ᱢᱮᱱ ᱠᱮᱫᱟ ᱡᱮ ᱡᱚᱛᱚ ᱦᱚᱲ ᱱᱚᱣᱟ ᱫᱤᱥᱚᱢ ᱨᱮ ᱛᱤᱱᱟᱹᱜ ᱢᱮᱱᱟᱜ ᱯᱮ, ᱤᱧ ᱢᱩᱨᱛᱤᱧ ᱵᱮᱱᱟᱣ ᱠᱮᱫᱮ ᱩᱥᱩᱞ ᱜᱮ ᱥᱚᱱᱟ ᱨᱮᱱ, ᱩᱱᱤ ᱡᱮᱢᱚᱱ ᱯᱮ ᱰᱚᱵᱚᱜ ᱟᱭ, ᱛᱤᱨᱮ ᱛᱩᱨᱤ, ᱛᱤᱨᱮ ᱛᱤᱨᱭᱳ ᱠᱚ, ᱛᱤᱨᱮ ᱵᱟᱱᱟᱢ ᱠᱚ ᱥᱟᱰᱮ, ᱚᱱᱟ ᱛᱟᱭᱱᱚᱢ ᱟᱯᱮ ᱫᱚᱯᱮ ᱰᱚᱵᱚᱜ ᱱᱩᱭ ᱢᱩᱨᱛᱤ᱾ ᱚᱸᱰᱮ ᱦᱚᱸ ᱱᱚᱰᱮ ᱫᱟᱱᱤᱭᱮᱞ, ᱥᱟᱫᱨᱟᱠ, ᱢᱮᱥᱟᱠ, ᱟᱵᱮᱫᱱᱮᱜᱳ ᱠᱚ ᱦᱮᱡ ᱦᱚᱪᱚᱭᱮᱱᱟ᱾ ᱱᱚᱰᱮ ᱵᱚᱱ ᱧᱮᱞ ᱮᱫᱟ ᱥᱟᱫᱨᱟᱠ, ᱢᱮᱥᱟᱠ, ᱟᱵᱮᱫᱱᱮᱜᱳ ᱠᱚ ᱦᱮᱡ ᱦᱚᱪᱚᱭᱮᱱᱟ᱾ ᱱᱚᱰᱮ ᱵᱚᱱ ᱡᱷᱟᱹᱞᱤ, ᱡᱚᱵᱚᱨᱡᱚᱥᱛᱤ ᱨᱮᱭᱟᱜ ᱡᱷᱟᱹᱞᱤ᱾ ᱮᱱᱦᱚᱸ ᱡᱮᱢᱚᱱ ᱥᱟᱭᱛᱟᱱ ᱠᱚ ᱡᱷᱟᱹᱞᱤ, ᱚᱱᱟ ᱠᱚ ᱯᱞᱟᱱ ᱫᱟ ᱩᱱᱠᱩ ᱱᱮᱵᱩᱠᱟᱫᱱᱮᱡᱟᱨ ᱨᱮᱱ ᱟᱫᱚᱢ ᱠᱚ ᱦᱚᱲ ᱠᱚ ᱥᱮ ᱞᱤᱰᱟᱨ ᱠᱚᱫᱚ᱾ ᱢᱮᱱᱠᱷᱟᱱ ᱱᱚᱰᱮ ᱵᱚᱱ ᱧᱮᱞ ᱮᱫᱟ ᱥᱟᱫᱨᱟᱠ, ᱢᱮᱥᱟᱠ, ᱟᱵᱮᱫᱱᱮᱜᱳ ᱚᱱᱟ ᱡᱷᱟᱹᱞᱤ ᱠᱚ ᱯᱟᱨᱚᱢ ᱠᱮᱫᱟ᱾ ᱟᱨ ᱱᱚᱣᱟ ᱡᱚᱵᱚᱨᱡᱚᱥᱛᱤ ᱡᱷᱟᱹᱞᱤ ᱫᱚ ᱱᱚᱣᱟ ᱠᱟᱱ ᱜᱮᱭᱟ, ᱛᱮᱦᱮᱧ ᱱᱚᱣᱟ ᱚᱠᱟᱴᱟᱜ ᱥᱟᱲᱯᱟ ᱠᱚ ᱥᱟᱰᱮ ᱠᱟᱱ, ᱛᱩᱲᱤ ᱠᱚ ᱥᱟᱰᱮ ᱠᱟᱱ, ᱵᱟᱱᱟᱢ ᱠᱚ ᱥᱟᱰᱮ ᱠᱟᱱ, ᱚᱱᱟ ᱥᱟᱶᱛᱮ ᱟᱯᱮ ᱰᱚᱵᱚᱜ ᱯᱮ, ᱟᱨ ᱡᱩᱫᱤ ᱵᱟᱯᱮ ᱰᱚᱵᱚᱜ ᱠᱷᱟᱱ, ᱚᱱᱟ ᱥᱮᱸᱜᱮᱞ ᱵᱷᱟᱴᱟ ᱚᱠᱟᱨᱮ ᱞᱚᱜ ᱠᱟᱱ, ᱚᱱᱟᱧ ᱠᱷᱟᱫᱽᱞᱮ ᱯᱮᱭᱟ᱾ ᱢᱮᱱᱠᱷᱟᱱ ᱵᱚᱱ ᱧᱮᱞ ᱮᱫᱟ, ᱫᱩᱞᱟᱹᱲᱤᱭᱟᱹ ᱟᱸᱡᱚᱢ ᱠᱚ, ᱡᱮ ᱫᱟᱱᱤᱭᱮᱞ ᱱᱩᱠᱩ ᱥᱟᱫᱨᱟᱠ, ᱢᱮᱥᱟᱠ, ᱟᱵᱮᱫᱱᱮᱜᱳ ᱫᱚ ᱚᱱᱟ ᱡᱷᱟᱹᱞᱤ ᱠᱚ ᱰᱮᱣᱟ ᱯᱟᱨᱚᱢ ᱠᱮᱫᱟ᱾ ᱡᱚᱵᱚᱨᱡᱚᱥᱛᱤ ᱡᱷᱟᱹᱞᱤ ᱚᱠᱟᱨᱮ ᱚᱰᱟᱣ ᱞᱮᱱ ᱩᱱᱠᱩᱣᱟᱜ ᱡᱤᱵᱚᱱ ᱨᱮ, ᱥᱟᱭᱛᱟᱱ ᱴᱷᱮᱱ ᱠᱚ ᱡᱷᱟᱹᱞᱤ ᱦᱚᱪᱚ ᱞᱟᱹᱜᱤᱫ, ᱢᱮᱱᱠᱷᱟᱱ ᱩᱱᱠᱩ ᱚᱱᱟ ᱡᱷᱟᱹᱞᱤ ᱠᱚ ᱰᱮᱜᱟ ᱯᱟᱨᱚᱢ ᱠᱮᱫᱟ᱾ ᱩᱱᱠᱩ ᱚᱱᱟ ᱡᱷᱟᱹᱞᱤ ᱠᱷᱚᱱ ᱠᱚ ᱥᱟᱭᱤᱰ ᱮᱱᱟ᱾ ᱟᱨ ᱢᱩᱪᱟᱹᱫ ᱨᱮ ᱪᱮᱫ ᱦᱩᱭᱱᱟ? ᱧᱮᱞ ᱞᱮᱫᱟ ᱩᱱᱠᱩ ᱠᱚ ᱡᱤᱛᱟᱹᱣ ᱮᱱᱟ᱾ ᱟᱨ ᱩᱱᱠᱩ ᱦᱚᱲ ᱡᱚᱛᱚ ᱨᱟᱡᱟ ᱥᱟᱹᱨᱤ ᱤᱥᱥᱚᱨ ᱵᱟᱵᱟᱧᱪᱟᱣ ᱮ ᱵᱟᱲᱟᱭ ᱧᱟᱢ ᱠᱮᱫᱮᱭᱟ᱾ ᱟᱨ ᱢᱩᱪᱟᱹᱫ ᱨᱮᱵᱚᱱ ᱧᱮᱞ ᱮᱫᱟ ᱡᱮ ᱨᱟᱡᱟᱭ ᱢᱮᱱ ᱠᱮᱫᱟ, ᱦᱮᱸ, ᱱᱩᱠᱩ ᱥᱟᱫᱨᱟᱠ, ᱢᱮᱥᱟᱠ, ᱟᱵᱮᱫᱱᱮᱜᱳ, ᱱᱩᱠᱩ ᱨᱮᱱ ᱤᱥᱥᱚᱨ ᱫᱚ ᱥᱟᱹᱨᱤ ᱤᱥᱥᱚᱨ ᱠᱟᱱᱟᱭ᱾ ᱮᱱᱛᱮ ᱩᱱᱠᱩ ᱤᱧᱟᱹᱜ ᱠᱟᱛᱷᱟ ᱠᱚ ᱯᱮᱥᱲᱟᱣ ᱠᱮᱫᱟ, ᱠᱤᱱᱛᱩ ᱩᱱᱠᱩ ᱨᱮᱱ ᱤᱥᱥᱚᱨ ᱠᱚᱣᱟᱜ ᱠᱟᱛᱷᱟ ᱠᱚ ᱟᱸᱡᱚᱢ ᱠᱮᱫᱟ᱾ ᱢᱩᱪᱟᱹᱫ ᱨᱮ ᱪᱮᱫ ᱦᱩᱭᱱᱟ? ᱩᱱᱠᱩ ᱚᱱᱟ ᱡᱷᱟᱹᱞᱤ ᱠᱚ ᱛᱤᱱ ᱠᱚ ᱰᱮᱜᱟ ᱯᱟᱨᱚᱢ ᱠᱮᱫ, ᱩᱱᱤ ᱨᱟᱡᱟ ᱵᱩᱡᱷᱟᱹᱣ ᱠᱟᱱᱟ, ᱩᱱᱤ ᱫᱚ ᱥᱟᱹᱨᱤ ᱵᱟᱵᱟᱧᱪᱟᱣ ᱵᱟᱲᱟᱭ ᱠᱮᱫᱮᱭᱟ᱾ ᱟᱭᱢᱟ ᱦᱚᱲ ᱚᱱᱟ ᱮᱞᱟᱠᱟ ᱨᱮᱱ, ᱚᱱᱟ ᱫᱤᱥᱚᱢ ᱨᱮᱱ ᱦᱚᱲ ᱥᱟᱹᱨᱤ ᱤᱥᱥᱚᱨ ᱠᱚ ᱵᱟᱲᱟᱭ ᱠᱮᱫᱮᱭᱟ᱾ ᱢᱩᱪᱟᱹᱫ ᱨᱮ ᱪᱮᱫ ᱩᱱᱠᱩ ᱞᱟᱹᱴᱩ ᱦᱚᱲ ᱠᱚ ᱦᱩᱭ ᱦᱚᱪᱚᱭᱮᱱᱟ, ᱨᱟᱡᱟ ᱛᱮᱜᱮ ᱩᱱᱠᱩ ᱟᱯᱚᱱ ᱠᱮᱫ ᱠᱚᱣᱟ, ᱨᱟᱡᱟ ᱫᱚ ᱩᱱᱠᱩ ᱵᱮᱱᱟᱣ ᱠᱮᱫ ᱠᱚᱣᱟ᱾ ᱫᱩᱞᱟᱹᱲ ᱟᱸᱡᱚᱢ ᱠᱚ, ᱛᱮᱦᱮᱧ ᱪᱮᱫ ᱟᱢ ᱴᱷᱮᱱ ᱚᱱᱟ ᱡᱚᱵᱚᱨᱡᱚᱥᱛᱤ ᱡᱷᱟᱹᱞᱤ ᱟᱢ ᱴᱷᱮᱱ ᱪᱮᱫ ᱥᱟᱭᱛᱟᱱ ᱮ ᱚᱰᱟᱣ ᱠᱟᱜᱼᱟ, ᱚᱠᱟᱴᱟᱜ ᱥᱮᱫ ᱛᱮ ᱤᱥᱚᱨ ᱮ ᱵᱚᱱᱫ ᱦᱚᱪᱚ ᱠᱟᱱ, ᱚᱠᱟᱴᱟᱜ ᱥᱮᱫ ᱛᱮ ᱤᱥᱚᱨ ᱮ ᱵᱮᱥᱚᱱᱚᱛ ᱦᱚᱪᱚ ᱠᱟᱱ, ᱚᱠᱟᱴᱟᱜ ᱡᱷᱟᱹᱞᱤ ᱥᱮᱫ ᱛᱮ ᱤᱥᱚᱨ ᱮ ᱵᱮᱠᱩᱥᱤ ᱠᱟᱱ, ᱪᱮ ᱚᱱᱟ ᱡᱷᱟᱹᱞᱤ ᱥᱟᱭᱛᱟᱱ ᱮ ᱚᱰᱟᱣ ᱠᱟᱜᱼᱟ? ᱦᱮᱸ, ᱚᱰᱟᱣ ᱠᱟᱜ ᱜᱮ ᱚᱱᱟ ᱫᱷᱟᱹᱨᱛᱤ ᱨᱮ ᱟᱢ ᱟᱨ ᱤᱧ ᱚᱱᱟ ᱡᱚᱵᱚᱨᱡᱚᱥᱛᱤ ᱡᱷᱟᱹᱞᱤ᱾ ᱥᱚᱢᱟᱡᱽ ᱨᱮ ᱜᱟᱛᱮ ᱥᱮᱫ ᱛᱮᱵᱚᱱ ᱟᱵᱚ ᱵᱚᱱ ᱡᱚᱵᱚᱨᱡᱚᱥᱛᱤ ᱦᱚᱪᱚᱜ ᱠᱟᱱᱟ, ᱯᱮᱲᱟ ᱥᱮᱫ ᱛᱮᱵᱚᱱ ᱟᱵᱚ ᱵᱚᱱ ᱡᱚᱵᱚᱨᱡᱚᱥᱛᱤ ᱦᱚᱪᱚᱜ ᱠᱟᱱᱟ᱾ ᱢᱮᱱᱠᱷᱟᱱ ᱫᱩᱞᱟᱹᱲ ᱟᱸᱡᱚᱢ ᱠᱚ, ᱛᱮᱦᱮᱧ ᱱᱚᱣᱟ ᱵᱚᱱ ᱢᱮᱱᱟ ᱡᱮ ᱫᱮᱞᱟ ᱵᱚᱱ ᱚᱱᱟ ᱡᱷᱟᱹᱞᱤ ᱠᱷᱚᱱ ᱵᱚᱱ ᱥᱟᱦᱟᱨᱚᱜ ᱢᱟ, ᱚᱱᱟ ᱡᱚᱵᱚᱨᱡᱚᱥᱛᱤ ᱡᱷᱟᱹᱞᱤ ᱠᱷᱚᱱ ᱵᱚᱱ ᱥᱟᱦᱟᱨᱚᱜ ᱢᱟ, ᱫᱮᱞᱟ ᱵᱚᱱ ᱟᱵᱚ ᱥᱟᱦᱟᱨᱚᱜ ᱢᱟ, ᱟᱵᱚ ᱵᱚᱱ ᱵᱷᱮᱜᱟᱨᱚᱜ ᱢᱟ, ᱱᱚᱣᱟ ᱵᱚᱱ ᱵᱟᱲᱟᱭ ᱠᱟᱜ ᱢᱟ ᱡᱮ ᱚᱱᱟ ᱡᱷᱟᱹᱞᱤ ᱵᱚᱱ ᱡᱷᱟᱹᱞᱤ ᱞᱮᱱᱠᱷᱟᱱ ᱟᱵᱚ ᱵᱚᱱ ᱱᱚᱥᱴᱚ ᱦᱚᱪᱚᱜ ᱚᱱᱟ ᱫᱷᱟᱹᱨᱛᱤ ᱨᱮ᱾ ᱟᱨ ᱚᱠᱚᱭ ᱚᱱᱟ ᱡᱷᱟᱹᱞᱤ ᱠᱷᱚᱱ ᱰᱮᱜᱟᱣ ᱯᱟᱨᱚᱢ, ᱚᱠᱚᱭ ᱚᱱᱟ ᱡᱷᱟᱹᱞᱤ ᱠᱷᱚᱱ ᱵᱟᱧᱪᱟᱣ, ᱚᱠᱚᱭ ᱚᱱᱟ ᱡᱷᱟᱹᱞᱤ ᱠᱷᱚᱱ ᱥᱟᱦᱟᱨᱚᱜ, ᱩᱱᱤ ᱜᱮ ᱤᱥᱚᱨᱟᱜ ᱨᱟᱡᱽ ᱨᱮ ᱟᱹᱭᱫᱟᱹᱨ ᱡᱚᱝᱟ᱾ ᱫᱮᱞᱟ ᱵᱚᱱ ᱫᱷᱟᱹᱨᱛᱤ ᱨᱮ ᱢᱮᱱᱟᱜ ᱵᱚᱱ, ᱥᱮᱨᱢᱟ ᱥᱮᱫ ᱵᱚᱱ ᱪᱟᱞᱟᱜ ᱠᱟᱱ, ᱥᱮᱨᱢᱟ ᱰᱟᱦᱟᱨ ᱥᱮᱫ ᱵᱚᱱ ᱪᱟᱞᱟᱜ ᱠᱟᱱ, ᱱᱚᱣᱟ ᱰᱟᱦᱟᱨ ᱨᱮ ᱥᱟᱭᱛᱟᱱ ᱡᱷᱟᱹᱞᱤ ᱚᱰᱟᱣ ᱠᱟᱜᱼᱟ᱾ ᱢᱤᱫᱴᱮᱱ ᱦᱮᱸᱥᱮ ᱥᱮᱠᱮ ᱡᱚᱢ ᱨᱮᱭᱟᱜ ᱡᱷᱟᱹᱞᱤ, ᱟᱨ ᱢᱤᱫᱴᱮᱱ ᱫᱚ ᱡᱚᱵᱚᱨᱡᱚᱥᱛᱤ ᱡᱷᱟᱹᱞᱤ, ᱵᱟᱭ ᱯᱷᱳᱨᱥ ᱢᱮᱱ᱾ ᱫᱮᱞᱟ ᱵᱚᱱ ᱚᱱᱟ ᱡᱷᱟᱹᱞᱤ ᱠᱷᱚᱱ ᱵᱚᱱ ᱥᱟᱦᱟᱨᱚᱜ ᱢᱟ᱾ ᱟᱨ ᱚᱱᱠᱟᱛᱮ ᱟᱵᱚ ᱛᱤᱨᱮ ᱵᱚᱱ ᱥᱟᱦᱟᱨᱚᱜᱼᱟ, ᱟᱵᱚ ᱦᱚᱛᱮᱛᱮ ᱮᱴᱟᱜ ᱠᱚ ᱦᱚᱲ ᱦᱚᱸ ᱥᱟᱹᱨᱤ ᱵᱟᱵᱟᱧᱪᱟᱣ ᱤᱥᱚᱨ ᱦᱚᱲ ᱠᱚ ᱵᱟᱰᱟᱭ ᱩᱨᱩᱢᱮᱭᱟ᱾ ᱟᱨ ᱚᱱᱠᱟ ᱥᱮᱫ ᱛᱮ ᱩᱱᱠᱩ ᱵᱟᱧᱪᱟᱣ ᱠᱚ ᱧᱟᱢᱟ᱾ ᱫᱮᱞᱟ ᱤᱥᱚᱨᱟᱜ ᱠᱟᱛᱷᱟ ᱞᱟᱹᱜᱤᱫ ᱵᱚᱱ ᱛᱮᱭᱟᱨᱚᱜ ᱢᱟ, ᱤᱥᱚᱨᱟᱜ ᱠᱟᱛᱷᱟ ᱵᱚᱱ ᱠᱮᱴᱮᱡᱚᱜ ᱢᱟ᱾ ᱛᱚᱵᱮ ᱱᱚᱣᱟ ᱜᱮ ᱞᱟᱹᱭ ᱠᱟᱛᱮ ᱤᱧ ᱢᱩᱪᱟᱹᱫ ᱫᱟ ᱡᱮ ᱫᱮᱞᱟ ᱵᱚᱱ ᱥᱚᱭᱛᱟᱱᱟᱜ ᱡᱷᱟᱹᱞᱤ ᱠᱷᱚᱱ ᱵᱚᱱ ᱥᱟᱦᱟᱲᱚᱜ ᱢᱟ᱾ ᱫᱮᱞᱟ ᱵᱚᱱ ᱠᱩᱨᱩᱢᱩᱴᱩ ᱢᱟ ᱱᱚᱣᱟ ᱰᱮᱣᱟ ᱯᱟᱨᱚᱢ ᱜᱮ᱾ ᱟᱨ ᱡᱟᱹᱨᱩᱲ ᱜᱮ ᱟᱢ ᱟᱨ ᱤᱧ ᱛᱮᱦᱮᱧ ᱤᱥᱚᱨ ᱵᱟ ᱞᱟᱹᱴᱩ ᱦᱚᱲ ᱵᱮᱱᱟᱣ ᱵᱚᱱᱟ᱾ ᱟᱨ ᱡᱟᱹᱨᱩᱲ ᱜᱮ ᱛᱮᱦᱮᱧ ᱟᱢ ᱟᱨ ᱤᱧ ᱤᱥᱚᱨ ᱵᱟ ᱚᱱᱟ ᱥᱮᱨᱢᱟ ᱨᱟᱡᱽ ᱮᱢᱟ ᱵᱚᱱᱟ, ᱚᱱᱟ ᱥᱮᱨᱢᱟ ᱫᱤᱥᱚᱢ ᱮ ᱟᱹᱭᱫᱟᱹᱨ ᱦᱚᱪᱚ ᱵᱚᱱᱟ᱾ ᱫᱮᱞᱟ ᱵᱚᱱ ᱚᱱᱟ ᱵᱟᱨᱭᱟ ᱡᱷᱟᱹᱞᱤ, ᱥᱚᱭᱛᱟᱱᱟᱜ ᱵᱟᱨᱭᱟ ᱡᱷᱟᱹᱞᱤ, ᱚᱠᱟᱴᱟᱜ ᱦᱮᱸᱥᱮᱡ ᱥᱮᱠᱨᱮᱡ ᱟᱨ ᱚᱠᱟᱴᱟᱜ ᱢᱮᱱ ᱠᱮ ᱵᱟᱭ ᱯᱷᱳᱨᱥ ᱢᱮᱱ ᱡᱚᱵᱚᱨᱡᱚᱥᱛᱤ, ᱱᱚᱣᱟ ᱠᱚ ᱵᱚᱱ ᱥᱟᱦᱟᱲᱚᱜ ᱢᱟ᱾ ᱟᱨ ᱡᱟᱹᱨᱩᱲ ᱜᱮ ᱤᱥᱚᱨ ᱟᱵᱚ ᱚᱱᱟ ᱥᱮᱨᱢᱟ ᱫᱤᱥᱚᱢᱮ ᱮᱢᱟ ᱵᱚᱱᱟ᱾ ᱡᱟᱹᱨᱩᱲ ᱜᱮ ᱟᱵᱚ ᱚᱱᱟ ᱥᱮᱨᱢᱟ ᱫᱤᱥᱚᱢ ᱵᱚᱱ ᱥᱮᱴᱮᱨᱟ᱾ ᱫᱮᱞᱟ ᱵᱚᱱ ᱥᱟᱦᱟᱲᱚᱜ ᱢᱟ ᱚᱱᱟ ᱡᱷᱟᱹᱞᱤ ᱠᱷᱚᱱ᱾ ᱤᱥᱚᱨ ᱟᱵᱚ ᱥᱟᱱᱟᱢ ᱠᱚ ᱜᱚᱲᱟ ᱨᱮ ᱵᱚᱨ ᱵᱚᱱ ᱢᱟ᱾ ᱟᱢᱮᱱ᱾